ᱥᱤᱫᱩ ᱠᱟᱹᱱᱦᱩ ᱢᱤᱫᱴᱮᱱ ᱢᱟᱱᱮ ᱢᱩᱨᱛᱤ ᱵᱮᱱᱟᱣ ᱠᱟᱱᱟ ᱟᱨ ᱱᱚᱰᱮ ᱵᱮᱫᱤ ᱵᱮᱱᱟᱣ ᱞᱮᱱᱟ, ᱦᱚᱸᱜᱼᱚᱭ ᱴᱷᱮᱱ ᱢᱟᱱᱮ ᱚᱠᱟ ᱞᱮᱠᱟ ᱢᱤᱫᱴᱮᱱ ᱦᱮᱯᱮᱨᱦᱮᱸᱰᱮᱡ ᱥᱤᱨᱡᱟᱹᱣᱮᱱ ᱛᱟᱯᱮ ᱱᱚᱰᱮ ᱫᱚ ᱦᱩᱭᱱᱟ ᱠᱟᱛᱷᱟ ᱛᱟᱦᱮᱸ ᱠᱟᱱᱟ? ᱟᱞᱮ ᱟᱛᱳ ᱨᱮ ᱢᱤᱫᱴᱟᱝ ᱜᱮ ᱢᱟᱹᱡᱷᱤ ᱛᱟᱦᱮᱸ ᱠᱟᱱᱟᱭ, ᱪᱟᱞᱟᱱ ᱥᱮᱨᱢᱟ ᱢᱤᱫᱴᱟᱝ ᱜᱮ ᱢᱟᱹᱡᱷᱤ ᱛᱟᱦᱮᱸ ᱠᱟᱱᱟᱭ᱾ ᱪᱟᱸᱫᱚ ᱥᱟᱹᱠᱷᱤ ᱠᱟᱛᱮᱫ ᱟᱞᱮ ᱢᱟᱹᱡᱷᱤ ᱜᱚᱰᱮᱛ ᱞᱮ ᱛᱮᱭᱟᱨ ᱞᱮᱫ ᱠᱚᱣᱟ᱾ ᱠᱟᱛᱷᱟ ᱠᱷᱟᱹᱛᱤᱨ ᱛᱮ, ᱢᱤᱫᱴᱟᱝ ᱵᱟᱦᱟ ᱨᱮᱭᱟᱜ ᱫᱤᱱ ᱠᱷᱟᱹᱛᱤᱨ ᱛᱮ ᱟᱞᱮ ᱞᱮ ᱞᱟᱹᱭ ᱞᱮᱫᱟ, ᱚᱱᱟ ᱵᱟᱦᱟ ᱨᱮᱭᱟᱜ ᱫᱤᱱ ᱠᱟᱹᱴᱤᱡ ᱵᱚᱱ ᱛᱟᱭᱱᱚᱢᱟ, ᱠᱤᱱᱛᱩ ᱟᱨ ᱢᱤᱫ ᱦᱚᱲ ᱠᱤᱪᱷᱩ ᱜᱤᱫᱽᱨᱟᱹ ᱚᱱᱟ ᱠᱟᱛᱷᱟ ᱵᱟᱠᱚ ᱟᱸᱡᱚᱢ ᱞᱮᱫ ᱛᱟᱞᱮᱭᱟ᱾ ᱰᱮᱴ ᱠᱚ ᱤᱭᱟᱹ ᱠᱮᱫᱟ᱾ ᱟᱞᱮ ᱫᱚ ᱱᱟᱞᱦᱟ ᱡᱚᱢ ᱤᱭᱟᱹ ᱢᱟᱹᱱᱢᱤ ᱠᱟᱱᱟᱞᱮ, ᱦᱟᱸᱰᱮ ᱱᱟᱰᱮ ᱠᱟᱹᱢᱤ ᱞᱮ ᱪᱟᱞᱟᱜ ᱜᱮᱭᱟ᱾ ᱩᱱ ᱥᱚᱢᱚᱭ ᱢᱟᱱᱮ ᱫᱚᱢᱮ ᱠᱟᱹᱢᱤ ᱯᱟᱲᱟᱣ ᱠᱟᱱᱟ, ᱟᱹᱞᱩ ᱨᱟᱠᱟᱵ᱾ ᱜᱟᱭᱮ ᱡᱳᱨ ᱛᱮᱜᱮ ᱚᱱᱟ ᱱᱮᱰᱟ ᱠᱚ ᱴᱷᱤᱠ ᱠᱮᱫᱟ᱾ ᱟᱞᱮ ᱛᱚ ᱚᱱᱟ ᱨᱮᱫᱚ ᱵᱟᱞᱮ ᱥᱮᱞᱮᱫ, ᱵᱟᱞᱮ ᱛᱟᱦᱮᱸ ᱫᱟᱲᱮᱭᱟᱫᱟ᱾ ᱩᱱ ᱠᱷᱚᱱᱟᱜ ᱜᱮ ᱟᱠᱚ ᱱᱟᱣᱟ ᱢᱟᱹᱡᱷᱤ ᱠᱚ ᱛᱮᱭᱟᱨ ᱠᱮᱫᱮᱭᱟ᱾ ᱟᱞᱮ ᱡᱤᱱᱤᱥ ᱜᱮᱠᱚ ᱡᱳᱨ ᱯᱩᱨᱵᱚᱠ ᱠᱟᱛᱮ ᱠᱚ ᱠᱚᱨᱟᱣ ᱮᱫᱟ᱾ ᱟᱞᱮ ᱜᱟᱞᱢᱟᱨᱟᱣ ᱞᱮ ᱫᱚᱦᱚᱭᱮᱫᱟ, ᱟᱨ ᱱᱮᱰᱟ ᱞᱮ ᱫᱚᱦᱚᱭᱮᱫᱟ, ᱟᱞᱮ ᱡᱟᱦᱟᱱᱟᱜ ᱥᱚᱢᱚᱥᱥᱟ ᱜᱮᱞᱮ ᱫᱚᱦᱚᱭᱮᱫᱟ, ᱟᱞᱮ ᱩᱱᱠᱩ ᱱᱤᱭᱮ ᱞᱮ ᱜᱟᱞᱢᱟᱨᱟᱜᱼᱟ, ᱠᱤᱱᱛᱩ ᱩᱱᱠᱩ ᱵᱟᱠᱚ ᱥᱮᱴᱮᱨ, ᱵᱟᱠᱚ ᱛᱟᱦᱮᱱ ᱠᱟᱱᱟ᱾ ᱯᱟᱨᱜᱟᱱᱟ ᱫᱚ ᱚᱠᱚᱭ ᱠᱚᱫᱚ, ᱚᱠᱚᱭ ᱨᱮᱡᱤᱥᱴᱟᱨ ᱯᱟᱨᱜᱟᱱᱟ? ᱦᱮᱸ, ᱟᱞᱮ ᱫᱚ ᱨᱮᱡᱤᱥᱴᱟᱨ ᱯᱟᱨᱜᱟᱱᱟ ᱢᱚᱦᱚᱞ ᱠᱚ᱾ ᱟᱪᱪᱷᱟ, ᱚᱠᱚᱭ ᱠᱚ ᱥᱮᱴᱮᱨ ᱠᱚ ᱛᱟᱦᱮᱸ ᱠᱟᱱᱟ ᱚᱸᱰᱮ? ᱱᱚᱣᱟ ᱨᱮ ᱥᱮᱴᱮᱨ ᱠᱚ ᱛᱟᱦᱮᱸ ᱠᱟᱱᱟ ᱟᱵᱚ, ᱦᱮᱸ, ᱨᱟᱡᱮᱱᱫᱨᱚᱱᱟᱛᱷ ᱢᱩᱨᱢᱩ᱾ ᱟᱪᱪᱷᱟ, ᱟᱨᱦᱚᱸ ᱠᱚ ᱜᱚᱢᱠᱮ᱾ ᱦᱮᱡ ᱞᱮᱱᱟ ᱠᱚ? ᱟᱨᱦᱚᱸ ᱟᱹᱰᱤ ᱧᱩᱛᱩᱢᱟᱱ ᱟᱠᱚ ᱠᱚ ᱛᱮᱭᱟᱨᱮᱫ ᱛᱟᱦᱮᱸᱫ, ᱥᱤᱫᱩ ᱠᱟᱹᱱᱩᱣᱟᱜ ᱤᱭᱟᱹ ᱠᱚ ᱛᱮᱭᱟᱨᱮᱫ ᱛᱟᱦᱮᱸᱫ᱾ ᱮᱵᱟᱨ ᱠᱞᱟᱵᱽ ᱯᱟᱦᱴᱟ ᱠᱷᱚᱱ ᱮᱵᱟᱨ ᱜᱤᱫᱽᱨᱟᱹ ᱠᱚ ᱨᱮᱸᱜᱮᱡ ᱛᱟᱦᱮᱱ ᱛᱟᱠᱚᱣᱟ, ᱟᱵᱚ ᱵᱟᱝ ᱞᱟᱹᱭ ᱠᱟᱛᱮ ᱱᱚᱣᱟ ᱡᱤᱱᱤᱥ ᱠᱚ ᱛᱮᱭᱟᱨ ᱠᱮᱫᱟ, ᱢᱤᱫᱴᱟᱝ ᱟᱵᱚ ᱥᱤᱫᱩ ᱠᱟᱹᱱᱩ ᱛᱮᱭᱟᱨᱚᱜ ᱠᱟᱱᱟᱭ, ᱟᱵᱚ ᱪᱮᱫ ᱦᱚᱸ ᱵᱟᱵᱚᱱ ᱵᱟᱲᱟᱭ ᱞᱮᱫᱟ᱾ ᱤᱧ ᱢᱤᱫᱴᱮᱱ ᱱᱮᱦᱚᱨ ᱥᱮ ᱟᱨᱫᱟᱥ ᱤᱧ ᱫᱚᱦᱚ ᱞᱟᱹᱜᱤᱫᱚᱜ ᱠᱟᱱᱟ, ᱫᱩᱲᱩᱵ ᱛᱟᱞᱟᱛᱮ ᱟᱯᱮ ᱡᱩᱫᱤ ᱯᱮ ᱢᱤᱫᱚᱜ ᱠᱷᱟᱱ ᱚᱠᱟ ᱞᱮᱠᱟ ᱦᱩᱭᱩᱜ ᱛᱟᱯᱮᱭᱟ? ᱡᱚᱦᱟᱨ, ᱛᱮᱦᱮᱧ ᱫᱚᱧ ᱦᱮᱡ ᱟᱠᱟᱱᱟ ᱦᱩᱜᱽᱞᱤ ᱯᱟᱱᱰᱩᱣᱟ ᱵᱞᱚᱠ ᱨᱮᱱᱟᱝ ᱵᱳᱨᱟᱜᱚᱨ ᱟᱛᱳ ᱨᱮ, ᱡᱟᱦᱟᱸ ᱫᱚ ᱥᱤᱫᱩ ᱠᱟᱹᱱᱩ, ᱛᱮᱦᱮᱧ ᱫᱚᱵᱚᱱ ᱵᱟᱰᱟᱭᱟ 30 ᱡᱩᱱ 1855 ᱨᱮ ᱡᱟᱦᱟᱸ ᱥᱤᱫᱩ ᱠᱟᱹᱱᱩ, ᱪᱟᱸᱫᱽ ᱵᱷᱳᱭᱨᱳᱵ, ᱯᱷᱩᱞᱳ ᱡᱷᱟᱱᱳ ᱛᱟᱠᱚ ᱢᱤᱫ ᱢᱟᱨᱟᱝ ᱦᱩᱞ ᱠᱚ ᱥᱟᱯᱲᱟᱣ ᱞᱮᱫᱼᱟ ᱠᱚ᱾ ᱟᱨ ᱚᱱᱟ ᱦᱩᱞ ᱢᱟᱦᱟ ᱤᱫᱤ ᱠᱟᱛᱮ ᱜᱮ ᱢᱤᱫ ᱰᱤ ᱵᱟᱲᱜᱮ ᱨᱤᱧ ᱦᱮᱡ ᱥᱮᱴᱮᱨ ᱠᱟᱱᱟ᱾ ᱚᱱᱟ ᱰᱤ ᱵᱟᱲᱜᱮ ᱨᱮ ᱦᱩᱞ ᱢᱟᱦᱟ ᱥᱟᱹᱨᱤᱜᱮ ᱢᱤᱫᱴᱮᱱ ᱠᱟᱛᱷᱟᱧ ᱨᱟᱠᱟᱵ ᱞᱮᱠᱷᱟᱱ ᱟᱹᱰᱤ ᱦᱟᱦᱟᱲᱟ ᱜᱮ ᱵᱩᱡᱷᱟᱹᱜᱼᱟ᱾ ᱢᱤᱫ ᱰᱤ ᱵᱟᱲᱜᱮ ᱨᱮ ᱵᱟᱨ ᱫᱷᱟᱨᱮ ᱦᱩᱞ ᱢᱟᱦᱟ ᱢᱟᱱᱟᱜ ᱠᱟᱱᱟ, ᱚᱱᱟ ᱤᱫᱤ ᱠᱟᱛᱮ ᱜᱮ ᱢᱤᱫ ᱵᱟᱨ ᱠᱩᱠᱞᱤ ᱛᱤᱸᱜᱩᱭᱮᱱ ᱛᱤᱧᱟ᱾ ᱥᱟᱱᱛᱟᱞᱤ ᱴᱩᱰᱮ ᱱᱚᱰᱮ ᱥᱮᱴᱮᱨ ᱠᱟᱱᱟᱭ, ᱤᱧ ᱜᱮ ᱥᱚᱨᱮᱱ ᱥᱤᱯᱟᱹᱦᱤ᱾ ᱛᱮᱦᱮᱧ ᱫᱚ ᱢᱤᱫ ᱜᱚᱢᱠᱮ ᱥᱟᱶ ᱤᱧ ᱨᱚᱯᱚᱲᱟ ᱡᱮ ᱢᱤᱫ ᱰᱤ ᱵᱟᱲᱜᱮ ᱨᱮ ᱵᱟᱭᱨᱟ ᱦᱩᱞ ᱢᱟᱦᱟ ᱦᱩᱭᱩᱜ ᱠᱟᱱᱟ, ᱞᱟᱹᱭ ᱜᱟᱱᱚᱜᱼᱟ 15 ᱯᱷᱩᱴ ᱛᱮ 20 ᱯᱷᱤᱴ ᱦᱟᱱᱟ ᱫᱷᱟᱨᱮ ᱱᱤᱭᱟᱹ ᱫᱷᱟᱨᱮ᱾ ᱚᱱᱟ ᱥᱠᱨᱤᱱ ᱨᱮᱯᱮ ᱫᱤᱥᱟᱹᱭᱟ ᱠᱷᱟᱡ, ᱱᱤᱛ ᱫᱩᱧ ᱦᱮᱡ ᱠᱟᱱᱟ ᱵᱳᱨᱟᱜᱚᱲ ᱰᱤ ᱵᱟᱲᱜᱮ ᱨᱮ᱾ ᱯᱳᱭᱞᱳ ᱨᱮ ᱜᱚᱢᱠᱮ ᱡᱚᱦᱟᱨ ᱜᱮ᱾ ᱡᱚᱦᱟᱨ᱾ ᱯᱳᱭᱞᱳ ᱡᱩᱫᱤ ᱟᱢᱟᱜ ᱩᱯᱨᱩᱢ ᱢᱮᱱ ᱛᱟᱢ ᱠᱷᱟᱱ᱾ ᱩᱯᱨᱩᱢ ᱵᱚᱞᱛᱮ ᱟᱞᱮ ᱡᱷᱚᱛᱚ ᱯᱨᱚᱛᱷᱚᱢ ᱞᱮ ᱡᱚᱠᱷᱚᱱ ᱞᱮ ᱟᱢᱟᱜ ᱩᱯᱨᱩᱢ, ᱩᱯᱨᱩᱢ, ᱟᱢᱟᱜ ᱧᱩᱛᱩᱢ? ᱧᱩᱛᱩᱢ ᱫᱩᱞᱟᱞ ᱢᱩᱨᱢᱩ᱾ ᱫᱩᱞᱟᱞ ᱢᱩᱨᱢᱩ᱾ ᱟᱛᱳ ᱫᱚ? ᱟᱛᱳ ᱵᱚᱲᱟᱜᱩᱲᱤ᱾ ᱵᱚᱲᱟᱜᱩᱲᱤ᱾ ᱟᱪᱪᱷᱟ, ᱫᱩᱞᱟᱞ ᱢᱩᱨᱢᱩ ᱥᱟᱝ ᱨᱚᱯᱚᱲ ᱦᱩᱭᱩᱜ ᱠᱟᱱᱟ᱾ ᱫᱩᱞᱟᱞ ᱢᱩᱨᱢᱩ, ᱛᱮᱦᱮᱧ ᱞᱟᱹᱭ ᱛᱟᱵᱚᱱ ᱢᱮ, ᱦᱩᱞ ᱢᱟᱦᱟ ᱛᱮᱦᱮᱧ ᱯᱳᱭᱞᱳ ᱯᱮ ᱢᱟᱱᱟᱣ ᱠᱟᱱᱟ ᱥᱮ ᱥᱮᱫᱟᱭ ᱠᱷᱚᱱ ᱯᱮ ᱢᱟᱱᱟᱣ ᱟᱹᱜᱩᱭᱮᱫ ᱛᱟᱦᱮᱸᱫ? ᱢᱟ, ᱛᱮᱦᱮᱧ ᱜᱮ᱾ ᱯᱳᱭᱞᱳ? ᱛᱮᱦᱮᱧ ᱯᱳᱭᱞᱳ᱾ ᱟᱪᱪᱷᱟ, ᱦᱩᱞ ᱢᱟᱦᱟ ᱤᱫᱤ ᱠᱟᱛᱮ ᱢᱤᱫ ᱵᱟᱨ ᱠᱩᱠᱞᱤ ᱱᱚᱝᱠᱟᱧ ᱛᱤᱸᱜᱩᱱ ᱠᱟᱱᱟ ᱡᱮ ᱱᱚᱰᱮ ᱦᱮᱡ ᱠᱟᱛᱮ ᱧᱮᱞ ᱠᱮᱫᱟ ᱡᱮ ᱢᱤᱫᱴᱮᱱ ᱰᱤ ᱵᱟᱲᱜᱮ ᱨᱮ ᱵᱟᱨ ᱫᱷᱟᱨᱮ ᱵᱟᱭᱨᱟ ᱦᱩᱞ ᱢᱟᱦᱟ ᱢᱟᱱᱟᱜ ᱠᱟᱱᱟ᱾ ᱟᱫᱚ ᱤᱧ ᱢᱟ ᱵᱟᱰᱟᱭ ᱛᱟᱦᱮᱸᱫ ᱱᱤᱭᱟᱹ ᱫᱚ ᱢᱤᱫ ᱟᱛᱳ ᱢᱤᱫ ᱡᱟᱦᱮᱨ ᱛᱟᱦᱮᱸ ᱠᱟᱱᱟ ᱯᱮ, ᱟᱨ ᱢᱤᱫ ᱢᱟᱹᱡᱷᱤ ᱢᱤᱫ ᱡᱟᱦᱮᱨ ᱯᱮ ᱛᱟᱦᱮᱸ ᱠᱟᱱᱟ, ᱱᱤᱛ ᱫᱚ ᱚᱠᱟ ᱞᱮᱠᱟ, ᱪᱮᱫ ᱪᱤᱠᱟᱹᱭᱮᱱ ᱛᱟᱯᱮ ᱛᱮᱦᱮᱧ ᱫᱚ ᱢᱤᱫᱴᱮᱱ ᱰᱤ ᱵᱟᱲᱜᱮ ᱨᱮᱜᱮ ᱱᱚᱝᱠᱟ ᱵᱟᱨᱭᱟ ᱦᱟᱹᱴᱤᱧ ᱱᱟᱯᱮ ᱦᱩᱞ ᱢᱟᱦᱟ? ᱵᱟᱨᱭᱟ ᱦᱟᱹᱴᱤᱧ ᱵᱚᱞᱛᱮ ᱯᱨᱚᱛᱷᱚᱢ ᱠᱷᱚᱱᱟᱜ ᱜᱮ ᱡᱟᱦᱟᱸ ᱞᱮ ᱰᱟᱠ ᱠᱮᱫᱟ, ᱢᱟᱜᱽ ᱥᱤᱢ ᱞᱮ ᱡᱚᱢ ᱠᱮᱫ ᱠᱚᱣᱟᱞᱮ᱾ ᱟᱪᱪᱷᱟ, ᱚᱱᱟ ᱡᱚᱢ ᱠᱟᱛᱮ ᱡᱷᱚᱛᱚ ᱜᱮ ᱢᱟᱹᱡᱷᱤ ᱡᱷᱚᱛᱚ ᱛᱮᱭᱟᱨ ᱠᱮᱫ ᱠᱚᱣᱟᱞᱮ᱾ ᱛᱮᱭᱟᱨ ᱠᱟᱛᱮ ᱮᱵᱟᱨ ᱦᱟᱱᱟ ᱱᱚᱣᱟ ᱠᱚ ᱦᱩᱭᱮᱱ ᱛᱟᱞᱮᱭᱟ, ᱦᱩᱭ ᱠᱟᱛᱮ ᱯᱚᱨᱮ ᱯᱚᱨᱮ ᱟᱫᱚ ᱟᱞᱮ ᱫᱚ ᱠᱟᱹᱢᱤ ᱨᱮᱞᱮ ᱪᱟᱞᱟᱣ ᱮᱱᱟᱞᱮ, ᱢᱟᱴᱷ ᱠᱟᱹᱢᱤ᱾ ᱛᱚ ᱫᱤᱱ ᱠᱚ ᱴᱷᱤᱠ ᱠᱮᱫᱟ ᱠᱚ ᱱᱚᱣᱟ ᱫᱤᱱ ᱨᱮ ᱦᱩᱭᱩᱜᱼᱟ᱾ ᱟᱫᱚ ᱱᱚᱣᱟ ᱫᱤᱱ ᱨᱮᱜᱮ ᱤᱱ ᱦᱤᱞᱳᱜ ᱜᱮ, ᱩᱱ ᱥᱚᱢᱚᱭ ᱜᱮ ᱱᱟᱜ ᱟᱹᱞᱩ ᱨᱟᱠᱟᱵ ᱟᱞᱮᱭᱟᱜ ᱫᱚᱢᱮ ᱞᱟᱜᱟᱣ ᱟᱠᱟᱱ ᱛᱟᱞᱮᱭᱟ᱾ ᱟᱫᱚ ᱞᱮ ᱞᱟᱹᱭᱫᱟ, ᱦᱮᱸ, ᱟᱵᱚ ᱫᱚ ᱱᱚᱝᱠᱟᱱ ᱠᱟᱹᱢᱤ ᱦᱚᱲ ᱠᱟᱱᱟ ᱵᱚᱱ, ᱱᱚᱣᱟ ᱥᱚᱢᱚᱭ ᱵᱟᱫ ᱠᱟᱛᱮ ᱚᱱᱱᱚ ᱫᱤᱱ ᱵᱚᱱ ᱥᱟᱵᱟ᱾ ᱟᱫᱚ ᱠᱚ, ᱵᱟᱝ, ᱱᱚᱣᱟ ᱫᱤᱱ ᱨᱮᱜᱮ ᱥᱟᱵ ᱦᱩᱭᱩᱜᱼᱟ, ᱟᱠᱚ ᱠᱚ ᱞᱟᱹᱭ ᱠᱮᱫᱟ ᱠᱚ᱾ ᱱᱚᱣᱟ ᱫᱤᱱ ᱥᱟᱵ, ᱚᱱᱟ ᱫᱤᱱ ᱥᱟᱵ ᱪᱟᱞᱟᱣ ᱠᱟᱛᱮ ᱟᱞᱮ ᱫᱚ ᱯᱷᱟᱹᱥᱠᱩᱡ ᱮᱱᱟᱞᱮ᱾ ᱟᱠᱚ ᱫᱚᱠᱚ ᱛᱮᱭᱟᱨ ᱠᱟᱛᱮ ᱠᱚ ᱡᱚᱢ ᱠᱮᱫᱟ ᱠᱚ, ᱡᱷᱚᱛᱚ ᱠᱤᱪᱷᱩ ᱦᱩᱭᱮᱱ ᱛᱟᱠᱚᱣᱟ, ᱟᱞᱮᱭᱟᱜ ᱫᱚ ᱵᱟᱫ ᱮᱱᱟᱞᱮ᱾ ᱱᱚᱜᱼᱚ ᱱᱚᱝᱠᱟ ᱞᱮ ᱛᱮᱭᱟᱨ ᱠᱮᱫᱟᱞᱮ᱾ ᱟᱞᱮ ᱞᱮ ᱢᱟᱹᱡᱷᱤ ᱠᱚᱫᱚ ᱡᱟᱦᱟᱸ ᱞᱮ ᱜᱚᱰᱮᱛ ᱠᱚᱞᱮ ᱴᱷᱤᱠ ᱞᱮᱫ ᱠᱚᱣᱟ, ᱩᱱᱠᱩ ᱦᱚᱸᱠᱚ ᱵᱟᱫ ᱮᱱᱟ ᱠᱚ, ᱟᱠᱚ ᱱᱟᱣᱟ ᱢᱟᱹᱡᱷᱤ ᱠᱚ ᱥᱟᱵ ᱠᱮᱫᱟ ᱠᱚ, ᱱᱚᱣᱟ ᱠᱚ ᱠᱚᱨᱟᱣ ᱠᱮᱫᱟ ᱠᱚ᱾ ᱱᱤᱭᱟᱹ ᱫᱚ ᱛᱤᱥ ᱦᱩᱭ ᱠᱟᱱᱟ? ᱛᱤᱱᱟᱹᱜ ᱥᱮᱨᱢᱟ ᱦᱩᱭᱩᱜ ᱠᱟᱱ ᱛᱟᱯᱮᱭᱟ? ᱢᱤᱫᱴᱟᱝ ᱵᱚᱪᱷᱚᱨ ᱦᱩᱭᱩᱜ ᱠᱟᱱᱟ᱾ ᱢᱤᱫ ᱵᱚᱪᱷᱚᱨ ᱨᱮᱱᱟᱜ ᱠᱟᱛᱷᱟ᱾ ᱟᱪᱪᱷᱟ, ᱢᱤᱫ ᱵᱚᱪᱷᱚᱨ ᱨᱮᱱᱟᱜ ᱠᱟᱛᱷᱟ, ᱚᱱᱟ ᱢᱟᱜᱽ ᱥᱤᱢ ᱡᱚᱢ ᱠᱟᱛᱮ ᱢᱟᱹᱡᱷᱤ ᱜᱚᱰᱮᱛ ᱯᱮ ᱥᱟᱵ ᱮᱱᱟ, ᱚᱠᱟ ᱞᱮᱠᱟ ᱪᱚᱝ ᱟᱵᱟᱨ ᱱᱟᱣᱟ ᱛᱮᱯᱮ ᱤᱭᱟᱹ ᱠᱮᱫᱟ, ᱛᱟᱭ ᱛᱚ? ᱟᱫᱚ ᱢᱟᱱᱮ ᱵᱟᱦᱟ ᱫᱚ ᱵᱟᱯᱮ ᱥᱮ, ᱢᱟᱜᱽ ᱥᱤᱢ ᱨᱮᱫᱚ ᱵᱟᱯᱮ ᱥᱮᱞᱮᱫ ᱫᱟᱲᱮᱭᱟᱫᱟ? ᱵᱟᱝ, ᱵᱟᱝ, ᱵᱟᱝ᱾ ᱟᱫᱚ ᱟᱵᱚ ᱵᱟᱯᱮ ᱜᱚᱞᱯᱚ ᱞᱮᱫᱟ ᱟᱫᱚ? ᱜᱚᱞᱯᱚ ᱠᱟᱛᱮ ᱦᱚᱸ ᱵᱟᱠᱚ ᱦᱟᱛᱟᱣ ᱠᱮᱫ ᱞᱮᱭᱟ᱾ ᱜᱚᱞᱯᱚ ᱠᱟᱛᱮ ᱦᱚᱸ ᱵᱟᱠᱚ ᱦᱟᱛᱟᱣ ᱠᱟᱜ ᱞᱮᱭᱟ᱾ ᱟᱫᱚ ᱢᱟ ᱦᱟᱹᱱᱤ ᱠᱟᱹᱴᱤᱡ ᱮᱢᱟᱭ ᱢᱮ, ᱠᱟᱹᱴᱤᱡ ᱩᱱᱤ ᱞᱟᱹᱭᱟᱭ᱾ ᱟᱪᱪᱷᱟ, ᱴᱷᱤᱠ ᱜᱮᱭᱟ᱾ ᱟᱫᱚ ᱟᱨ ᱢᱤᱫ ᱦᱚᱲ ᱜᱚᱢᱠᱮ ᱥᱟᱶ ᱱᱤᱭᱟᱹ ᱤᱫᱤ ᱠᱟᱛᱮ ᱟᱨ ᱢᱤᱫ ᱥᱟᱶ ᱜᱚᱢᱠᱮ ᱥᱟᱶ ᱤᱧ ᱨᱚᱯᱚᱲᱟ᱾ ᱜᱚᱢᱠᱮ, ᱯᱳᱭᱞᱳ ᱡᱩᱫᱤ ᱟᱢᱟᱜ ᱩᱯᱨᱩᱢ ᱢᱮᱱ ᱛᱟᱢ ᱠᱷᱟᱱ᱾ ᱡᱚᱦᱟᱨ ᱜᱮ, ᱟᱹᱞᱤᱧ ᱫᱚ ᱠᱟᱞᱤᱯᱚᱫᱚ ᱦᱮᱢᱵᱨᱚᱢ, ᱟᱹᱛᱩ ᱫᱚ ᱵᱚᱲᱟᱜᱚᱲᱤ, ᱯᱳᱥᱴ ᱫᱚ ᱵᱚᱭᱥᱤ, ᱡᱮᱞᱟ ᱫᱚ ᱦᱩᱜᱽᱞᱤ, ᱛᱷᱟᱱᱟ ᱫᱚ ᱯᱟᱱᱰᱩᱣᱟ᱾ ᱟᱪᱪᱷᱟ, ᱛᱮᱦᱮᱧ ᱫᱚ ᱱᱚᱜᱼᱚᱭ ᱦᱩᱞ ᱢᱟᱦᱟ ᱢᱟᱱᱟᱣ ᱫᱟᱯᱮ, ᱢᱟᱱᱮ ᱚᱠᱟ ᱞᱮᱠᱟ ᱯᱮ ᱢᱟᱱᱟᱣ ᱠᱮᱫᱟ? ᱛᱮᱦᱮᱧ ᱫᱚ ᱢᱤᱫ ᱰᱤ ᱵᱟᱲᱜᱮ ᱨᱮ ᱵᱟᱭᱨᱟ ᱦᱩᱞ ᱢᱟᱦᱟ ᱢᱟᱱᱟᱜ ᱠᱟᱱᱟ, ᱱᱤᱭᱟᱹ ᱤᱫᱤ ᱠᱟᱛᱮ ᱜᱮ ᱛᱮᱦᱮᱧ ᱫᱚ ᱢᱤᱫᱴᱮᱱ ᱠᱩᱠᱞᱤ ᱛᱤᱸᱜᱩᱭᱮᱱᱟ, ᱪᱮᱫᱟᱜ ᱥᱮ ᱱᱤᱭᱟᱹ ᱟᱛᱳ ᱨᱤᱧ ᱧᱮᱞ ᱤᱫᱤ ᱞᱮᱫᱟ, ᱤᱧ ᱫᱚ ᱥᱩᱨ ᱥᱩᱯᱩᱨ ᱠᱟᱱ ᱜᱤᱭᱟᱹᱧ᱾ ᱛᱚ ᱱᱚᱰᱮ ᱢᱤᱫᱴᱮᱱ ᱡᱤᱱᱤᱥᱤᱧ ᱫᱤᱥᱟᱹ, ᱢᱤᱫ ᱰᱤ ᱵᱟᱲᱜᱮ ᱨᱮ ᱵᱟᱭᱨᱟ ᱦᱩᱞ ᱢᱟᱦᱟ ᱢᱟᱱᱟᱜ ᱠᱟᱱᱟ ᱠᱷᱟᱡ᱾ ᱟᱞᱮ ᱫᱚ ᱠᱷᱩᱵ ᱨᱟᱹᱥᱠᱟᱹ ᱛᱮᱞᱮ ᱦᱩᱞ ᱢᱟᱦᱟ ᱞᱮ ᱢᱟᱱᱟᱣ ᱠᱮᱫᱟ᱾ ᱟᱞᱮ ᱟᱛᱳ ᱨᱮ ᱢᱤᱫᱴᱟᱝ ᱜᱮ ᱢᱟᱹᱡᱷᱤ ᱛᱟᱦᱮᱸ ᱠᱟᱱᱟᱭ᱾ ᱪᱟᱞᱟᱱ ᱥᱮᱨᱢᱟ ᱢᱤᱫᱴᱟᱝ ᱜᱮ ᱢᱟᱹᱡᱷᱤ ᱛᱟᱦᱮᱸ ᱠᱟᱱᱟᱭ᱾ ᱪᱟᱸᱫᱚ ᱥᱟᱹᱠᱷᱤ ᱠᱟᱛᱮᱫ ᱟᱞᱮ ᱢᱟᱹᱡᱷᱤ ᱜᱚᱰᱮᱛ ᱞᱮ ᱛᱮᱭᱟᱨ ᱞᱮᱫ ᱠᱚᱣᱟ, ᱠᱤᱱᱛᱩ ᱢᱤᱫ ᱥᱮᱨᱢᱟ ᱵᱟᱝ ᱯᱩᱨᱟᱹᱣ ᱛᱮᱜᱮ ᱟᱵᱟᱨ ᱢᱤᱫᱴᱟᱝ ᱚᱸᱰᱮ ᱠᱷᱚᱱᱟᱜ ᱱᱟᱣᱟ ᱢᱟᱹᱡᱷᱤ ᱠᱚ ᱛᱮᱭᱟᱨ ᱠᱮᱫᱮᱭᱟ᱾ ᱥᱩᱫᱷᱩ ᱢᱤᱫᱴᱟᱝ ᱠᱟᱛᱷᱟ ᱠᱷᱟᱹᱛᱤᱨ ᱛᱮ, ᱢᱤᱫᱴᱟᱝ ᱵᱟᱦᱟ ᱨᱮᱭᱟᱜ ᱫᱤᱱ ᱠᱷᱟᱹᱛᱤᱨ ᱛᱮ ᱟᱞᱮ ᱞᱮ ᱞᱟᱹᱭ ᱞᱮᱫᱟ, ᱚᱱᱟ ᱵᱟᱦᱟ ᱨᱮᱭᱟᱜ ᱫᱤᱱ ᱠᱟᱹᱴᱤᱡ ᱵᱚᱱ ᱛᱟᱭᱱᱚᱢᱟ, ᱠᱤᱱᱛᱩ ᱟᱨ ᱢᱤᱫ ᱦᱚᱲ ᱠᱤᱪᱷᱩ ᱜᱤᱫᱽᱨᱟᱹ ᱚᱱᱟ ᱠᱟᱛᱷᱟ ᱵᱟᱠᱚ ᱟᱸᱡᱚᱢ ᱞᱮᱫ ᱛᱟᱞᱮᱭᱟ᱾ ᱮᱢᱚᱱ ᱢᱚᱨᱥᱩᱢ ᱨᱮᱠᱚ ᱰᱮᱴ ᱠᱚ ᱤᱭᱟᱹ ᱠᱮᱫᱟ, ᱟᱞᱮ ᱫᱚ ᱱᱟᱞᱦᱟ ᱡᱚᱢ ᱢᱟᱹᱱᱢᱤ ᱠᱟᱱᱟᱞᱮ, ᱦᱟᱸᱰᱮ ᱱᱟᱰᱮ ᱠᱟᱹᱢᱤ ᱞᱮ ᱪᱟᱞᱟᱜ ᱜᱮᱭᱟ᱾ ᱩᱱ ᱥᱚᱢᱚᱭ ᱢᱟᱱᱮ ᱫᱚᱢᱮ ᱠᱟᱹᱢᱤ ᱯᱟᱲᱟᱣ ᱠᱟᱱᱟ, ᱟᱹᱞᱩ ᱨᱟᱠᱟᱵ᱾ ᱟᱞᱮ ᱞᱮ ᱞᱟᱹᱭ ᱠᱮᱫᱟ, ᱢᱤᱫ ᱥᱚᱯᱛᱟ ᱵᱚᱱ ᱰᱮᱴ ᱵᱚᱱ ᱛᱟᱭᱱᱚᱢᱟ, ᱠᱤᱱᱛᱩ ᱩᱱᱠᱩ ᱠᱟᱛᱷᱟ ᱵᱟᱠᱚ ᱟᱸᱡᱚᱢ ᱞᱮᱫᱟ᱾ ᱟᱠᱚᱣᱟᱜ ᱜᱟᱭᱮ ᱡᱳᱨ ᱛᱮᱜᱮ ᱚᱱᱟ ᱱᱮᱰᱟ ᱠᱚ ᱴᱷᱤᱠ ᱠᱮᱫᱟ᱾ ᱟᱞᱮ ᱛᱚ ᱚᱱᱟ ᱨᱮᱫᱚ ᱵᱟᱞᱮ ᱥᱮᱞᱮᱫ, ᱵᱟᱞᱮ ᱛᱟᱦᱮᱸ ᱫᱟᱲᱮᱭᱟᱫᱟ᱾ ᱩᱱ ᱠᱷᱚᱱᱟᱜ ᱜᱮ ᱟᱠᱚ ᱱᱟᱣᱟ ᱢᱟᱹᱡᱷᱤ ᱠᱚ ᱛᱮᱭᱟᱨ ᱠᱮᱫᱮᱭᱟ᱾ ᱟᱞᱮ ᱫᱚ ᱚᱱᱟ ᱢᱤᱫ ᱥᱮᱨᱢᱟ ᱵᱟᱝ ᱯᱩᱨᱟᱹᱣ ᱛᱮᱜᱮ ᱢᱤᱫᱴᱟᱝ ᱱᱟᱣᱟ ᱢᱟᱹᱡᱷᱤ ᱛᱮᱭᱟᱨ ᱮᱱᱟᱭ᱾ ᱛᱟᱦᱚᱞᱮ ᱟᱠᱚ ᱠᱷᱚᱱᱟᱜ ᱫᱚ ᱟᱞᱮ ᱫᱚ ᱢᱟᱨᱮ ᱢᱟᱹᱡᱷᱤ ᱨᱮᱜᱮ ᱢᱮᱱᱟᱜ ᱞᱮᱭᱟ, ᱮᱠᱷᱚᱱᱳ ᱩᱱᱤᱭᱟᱜ ᱪᱷᱟᱢᱰᱟ ᱞᱟᱛᱟᱨ ᱨᱮᱜᱮ ᱢᱮᱱᱟᱜ ᱞᱮᱭᱟ᱾ ᱱᱟᱣᱟ ᱢᱟᱹᱡᱷᱤ ᱟᱠᱚ ᱛᱮᱭᱟᱨ ᱠᱟᱛᱮᱫ ᱟᱠᱚ ᱡᱟᱦᱟᱱᱟᱜ ᱡᱤᱱᱤᱥ ᱜᱮᱠᱚ ᱡᱳᱨᱯᱩᱨᱵᱚᱠ ᱠᱟᱛᱮᱫ ᱠᱚ ᱠᱚᱨᱟᱣ ᱮᱫᱟ᱾ ᱟᱞᱮ ᱜᱟᱞᱢᱟᱨᱟᱣ ᱞᱮ ᱫᱚᱦᱚᱭᱮᱫᱟ, ᱱᱮᱰᱟ ᱞᱮ ᱫᱚᱦᱚᱭᱮᱫᱟ, ᱟᱞᱮ ᱡᱟᱦᱟᱱᱟᱜ ᱥᱚᱢᱚᱥᱥᱟ ᱜᱮᱞᱮ ᱫᱚᱦᱚᱭᱮᱫᱟ, ᱟᱞᱮ ᱩᱱᱠᱩ ᱱᱤᱭᱮ ᱞᱮ ᱜᱟᱞᱢᱟᱨᱟᱜᱼᱟ, ᱠᱤᱱᱛᱩ ᱩᱱᱠᱩ ᱵᱟᱠᱚ ᱥᱮᱴᱮᱨ, ᱵᱟᱠᱚ ᱛᱟᱦᱮᱱ ᱠᱟᱱᱟ᱾ ᱚᱱᱟ ᱠᱷᱟᱹᱛᱤᱨ ᱟᱞᱮᱭᱟᱜ ᱡᱟᱦᱟᱸ ᱫᱩᱠ ᱟᱸᱥ ᱠᱚ ᱢᱮᱱᱟᱜ ᱛᱟᱞᱮᱭᱟ, ᱟᱞᱮᱭᱟᱜ ᱥᱟᱱᱛᱟᱲ ᱥᱚᱢᱟᱡᱽ ᱨᱮᱭᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱟᱞᱮ ᱟᱞᱮᱭᱟᱜ ᱫᱩᱠ ᱥᱩᱠ ᱞᱮ ᱢᱮᱱ ᱟᱠᱟᱫ ᱠᱚᱣᱟ᱾ ᱩᱱᱠᱩ ᱠᱚ ᱦᱤᱡᱩᱜ ᱠᱟᱱᱟ, ᱩᱱᱠᱩ ᱦᱚᱸ ᱟᱞᱮᱭᱟᱜ ᱱᱚᱣᱟ ᱤᱭᱟᱹ ᱠᱚ ᱥᱟᱞᱟ ᱜᱚᱴᱟᱭ ᱠᱷᱟᱹᱛᱤᱨ ᱠᱚ ᱪᱤᱴᱷᱤ ᱥᱟᱠᱟᱢ ᱠᱚ ᱮᱢᱟᱞᱮ ᱠᱟᱱᱟ, ᱠᱤᱱᱛᱩ ᱩᱱᱠᱩ ᱯᱟᱦᱴᱟ ᱠᱷᱚᱱᱟᱜ ᱚᱱᱟ ᱪᱤᱴᱷᱤ ᱥᱟᱠᱟᱢ ᱵᱟᱠᱚ ᱥᱟᱵ ᱮᱫ ᱛᱟᱠᱚᱣᱟ᱾ ᱱᱚᱣᱟ ᱜᱮ ᱫᱩᱠ ᱨᱮᱭᱟᱜ ᱵᱤᱥᱚᱭ, ᱚᱱᱟ ᱜᱮ ᱟᱞᱮ ᱞᱮ ᱫᱩᱠᱚᱜ ᱠᱟᱱᱟ᱾ ᱢᱤᱫᱴᱟᱝ ᱟᱹᱛᱩ ᱨᱮ ᱵᱟᱨᱭᱟ ᱢᱟᱹᱡᱷᱤ ᱦᱩᱭᱱᱟᱭ, ᱱᱚᱣᱟ ᱜᱮ ᱟᱞᱮ ᱠᱷᱩᱵ ᱫᱩᱠ ᱞᱮ ᱵᱩᱡᱷᱟᱹᱣ ᱮᱫᱟ᱾ ᱟᱪᱪᱷᱟ, ᱞᱟᱦᱟ ᱛᱮᱫᱚ ᱢᱟᱱᱮ ᱵᱟᱯᱮ ᱵᱟᱦᱟ ᱵᱟᱲᱟ ᱟᱠᱟᱱᱟ, ᱛᱟᱭ ᱛᱚ? ᱵᱟᱝ, ᱟᱞᱮ ᱫᱚ ᱵᱟᱞᱮ ᱵᱟᱦᱟ ᱵᱟᱲᱟ ᱟᱠᱟᱱᱟ᱾ ᱱᱮᱥ ᱢᱤᱫ ᱥᱮᱨᱢᱟ ᱦᱩᱭᱩᱜ ᱠᱟᱱᱟ᱾ ᱦᱮᱸ, ᱢᱤᱫ ᱥᱮᱨᱢᱟ᱾ ᱟᱪᱪᱷᱟ᱾ ᱦᱮᱸ, ᱦᱩᱭᱩᱜ ᱠᱟᱱᱟ᱾ ᱛᱮᱦᱮᱧ ᱫᱚ ᱯᱟᱨᱜᱟᱱᱟ ᱢᱚᱦᱚᱞᱮ ᱢᱮᱱ ᱠᱮᱫ ᱫᱚ, ᱚᱠᱚᱭ ᱯᱟᱨᱜᱟᱱᱟ ᱱᱚᱰᱮ ᱠᱚ ᱦᱮᱡ ᱮᱱᱟ? ᱦᱮᱸ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱯᱟᱨᱜᱟᱱᱟ ᱢᱚᱦᱚᱞ ᱵᱚᱞᱛᱮ ᱪᱮᱫ? ᱟᱫᱚ ᱩᱱᱠᱩ ᱱᱤᱛᱚᱝ ᱢᱟ ᱮᱠᱷᱚᱱ ᱮᱢᱚᱱ ᱦᱩᱭ ᱠᱟᱱ ᱛᱟᱞᱮᱭᱟ, ᱥᱚᱡᱷᱮ ᱠᱟᱛᱷᱟ ᱥᱚᱡᱷᱮ ᱜᱮ ᱞᱟᱹᱭ ᱦᱩᱭᱩᱜ ᱠᱟᱱ ᱛᱤᱧᱟᱹ᱾ ᱢᱤᱫᱴᱮᱱ ᱫᱚ ᱢᱤᱫᱴᱮᱱ ᱪᱮᱫ ᱠᱚ ᱞᱟᱹᱭᱫᱟ, ᱱᱚᱱ ᱨᱮᱡᱤᱥᱴᱟᱨ ᱯᱟᱨᱜᱟᱱᱟ, ᱚᱸᱰᱮ ᱨᱮᱡᱤᱥᱴᱟᱨ ᱯᱟᱨᱜᱟᱱᱟ, ᱛᱟᱨᱯᱚᱨ ᱥᱟᱢᱟᱝ ᱨᱮᱜᱮ ᱞᱟᱹᱭ ᱦᱩᱭᱩᱜ ᱠᱟᱱ ᱛᱤᱧᱟᱹ᱾ ᱟᱫᱚ ᱨᱮᱡᱤᱥᱴᱟᱨ ᱯᱟᱨᱜᱟᱱᱟ ᱫᱚ ᱚᱠᱚᱭ ᱠᱚᱫᱚ, ᱚᱠᱚᱭ ᱨᱮᱡᱤᱥᱴᱟᱨ ᱯᱟᱨᱜᱟᱱᱟ? ᱦᱮᱸ, ᱟᱞᱮ ᱫᱚ ᱨᱮᱡᱤᱥᱴᱟᱨ ᱯᱟᱨᱜᱟᱱᱟ ᱢᱚᱦᱚᱞ ᱠᱷᱚᱱ᱾ ᱟᱪᱪᱷᱟ, ᱚᱠᱚᱭ ᱠᱚ ᱥᱮᱴᱮᱨ ᱠᱚ ᱛᱟᱦᱮᱸ ᱠᱟᱱᱟ ᱚᱸᱰᱮ? ᱱᱚᱣᱟ ᱨᱮ ᱥᱮᱴᱮᱨ ᱠᱚ ᱛᱟᱦᱮᱸ ᱠᱟᱱᱟ ᱟᱵᱚ ᱨᱟᱡᱮᱱᱫᱨᱚ, ᱦᱮᱸ, ᱨᱟᱡᱮᱱᱫᱨᱚᱱᱟᱛᱷ ᱢᱩᱨᱢᱩ᱾ ᱟᱪᱪᱷᱟ, ᱟᱨᱦᱚᱸ ᱠᱚ ᱦᱮᱡ ᱞᱮᱱᱟ ᱠᱚ? ᱟᱨᱦᱚᱸ ᱟᱹᱰᱤ ᱧᱩᱛᱩᱢᱟᱱ, ᱟᱹᱞᱤᱧ ᱵᱟᱹᱞᱤᱧ ᱞᱟᱹᱭ ᱫᱟᱲᱮᱭᱟᱜ ᱠᱟᱱᱟ, ᱟᱹᱰᱤ ᱡᱮᱞᱟ ᱯᱟᱨᱜᱟᱱᱟ ᱠᱚ ᱦᱮᱡ ᱞᱮᱱ ᱛᱟᱵᱚᱱᱟ᱾ ᱥᱮᱴᱮᱨ ᱠᱚ ᱛᱟᱦᱮᱸ ᱠᱟᱱᱟ᱾ ᱦᱮᱸ᱾ ᱟᱪᱪᱷᱟ, ᱛᱮᱦᱮᱧ ᱡᱟᱦᱟᱸ ᱱᱚᱰᱮ ᱢᱤᱫᱴᱮᱱ ᱥᱚᱢᱚᱥᱥᱟᱧ ᱫᱤᱥᱟᱹ ᱠᱮᱫ ᱛᱟᱯᱮᱭᱟ ᱟᱨ ᱢᱤᱫᱴᱮᱱ ᱡᱟᱦᱟᱸ ᱠᱟᱛᱷᱟ ᱠᱚ ᱱᱚᱰᱮ ᱨᱟᱠᱟᱵ ᱠᱟᱱᱟ ᱥᱮ ᱱᱤᱭᱟᱹ ᱤᱫᱤ ᱠᱟᱛᱮ ᱯᱮ ᱫᱩᱲᱩᱵ ᱠᱟᱱᱟ ᱥᱮ ᱵᱟᱹᱧ ᱵᱟᱰᱟᱭᱟ, ᱱᱚᱰᱮ ᱵᱟᱝᱢᱟ ᱱᱚᱰᱮ ᱟᱯᱮ ᱡᱟᱦᱟᱸᱭ ᱢᱟᱹᱡᱷᱤ ᱛᱷᱟᱱ, ᱢᱟᱹᱡᱷᱤ ᱛᱷᱟᱱ ᱞᱟᱹᱭᱫᱟᱹᱧ, ᱱᱚᱰᱮ ᱡᱟᱦᱟᱸ ᱥᱤᱫᱩ ᱠᱟᱹᱱᱦᱩ ᱢᱤᱫᱴᱮᱱ ᱢᱟᱱᱮ ᱢᱩᱨᱛᱤ ᱵᱮᱱᱟᱣ ᱠᱟᱱᱟ ᱟᱨ ᱱᱚᱰᱮ ᱵᱮᱫᱤ ᱵᱮᱱᱟᱣ ᱞᱮᱱᱟ, ᱦᱚᱸᱜᱼᱚᱭ ᱴᱷᱮᱱ ᱱᱚᱰᱮ ᱚᱠᱟ ᱞᱮᱠᱟ ᱢᱤᱫᱴᱮᱱ ᱦᱮᱯᱮᱨ ᱦᱮᱸᱰᱮᱡ ᱥᱤᱨᱡᱟᱹᱣᱮᱱ ᱛᱟᱯᱮᱭᱟ? ᱱᱚᱰᱮ ᱫᱚ ᱦᱩᱭ ᱨᱮᱱᱟᱜ ᱠᱟᱛᱷᱟ ᱛᱟᱦᱮᱸ ᱠᱟᱱ ᱛᱟᱯᱮᱭᱟ? ᱦᱮᱯᱮᱨ ᱦᱮᱸᱰᱮᱡ, ᱟᱪᱪᱷᱟ, ᱟᱞᱮ ᱛᱚ ᱢᱤᱫᱴᱟᱝ ᱜᱮ ᱢᱟᱹᱡᱷᱤ ᱛᱟᱦᱮᱸ ᱠᱟᱱ ᱛᱟᱞᱮᱭᱟᱭ᱾ ᱩᱱᱤ ᱢᱟᱹᱡᱷᱤ ᱛᱟᱞᱟ ᱨᱮᱜᱮ ᱟᱞᱮ ᱢᱤᱫᱴᱟᱝ ᱠᱞᱟᱵᱽ ᱯᱟᱦᱴᱟ ᱦᱚᱸ ᱢᱮᱱᱟᱜ ᱛᱟᱞᱮᱭᱟ᱾ ᱚᱱᱟ ᱠᱞᱟᱵᱽ ᱯᱟᱦᱴᱟ ᱠᱷᱚᱱᱟᱜ ᱟᱞᱮ ᱟᱹᱰᱤᱜᱟᱱ ᱢᱟᱱᱮ ᱥᱟᱝᱥᱠᱨᱤᱛᱤᱠ ᱚᱱᱩᱥᱴᱷᱟᱱ, ᱵᱚᱞ ᱠᱷᱮᱞᱳᱰ, ᱟᱹᱰᱤ ᱠᱤᱪᱷᱩ ᱚᱱᱩᱥᱴᱷᱟᱱ ᱞᱮ ᱠᱚᱨᱟᱣ ᱜᱮᱭᱟ᱾ ᱦᱮᱸ, ᱟᱫᱚ ᱢᱤᱫᱴᱟᱝ PW ᱡᱟᱭᱜᱟ ᱨᱮ ᱟᱞᱮ ᱠᱞᱟᱵᱽ ᱛᱚᱨᱚᱯ ᱠᱷᱚᱱ ᱢᱤᱫᱴᱟᱝ ᱡᱟᱭᱜᱟ ᱞᱮ ᱮᱥᱮᱫ ᱞᱮᱫᱟᱞᱮ᱾ ᱟᱪᱪᱷᱟ᱾ ᱚᱱᱟ ᱡᱟᱭᱜᱟ ᱟᱞᱮ ᱵᱟᱝ ᱞᱟᱹᱭ ᱠᱟᱛᱮ ᱡᱟᱦᱟᱸ ᱠᱞᱟᱵᱽ ᱠᱚ ᱠᱚᱲᱟ ᱠᱚᱠᱚ ᱠᱩᱨᱩᱢᱩᱴᱩ ᱠᱟᱹᱢᱤᱭᱟᱠᱚ, ᱩᱱᱠᱩ ᱚᱱᱟ ᱡᱟᱭᱜᱟ ᱠᱚ ᱦᱟᱢᱮᱴ, ᱢᱟᱱᱮ ᱠᱞᱟᱵᱽ ᱛᱚᱨᱚᱯ ᱠᱷᱚᱱᱟᱜ ᱠᱚ ᱡᱟᱭᱜᱟ ᱠᱚ ᱤᱭᱟᱹ ᱫᱚᱦᱚ ᱞᱮᱫᱟ, ᱟᱴᱠᱟᱣ ᱫᱚᱦᱚ ᱞᱮᱫᱟ ᱠᱚ᱾ ᱠᱤᱱᱛᱩ ᱩᱱᱠᱩ ᱡᱟᱦᱟᱸ ᱱᱟᱣᱟ ᱢᱟᱹᱡᱷᱤ ᱠᱚ ᱛᱮᱭᱟᱨ ᱠᱮᱫᱮᱭᱟ, ᱩᱱᱠᱩ ᱡᱳᱨᱯᱩᱨᱵᱚᱠ ᱚᱱᱟ ᱵᱟᱝ ᱞᱟᱹᱭ ᱠᱟᱛᱮᱫ ᱜᱮ ᱚᱱᱟ ᱟᱞᱮᱭᱟᱜ ᱤᱴᱟᱹ ᱢᱤᱫ ᱦᱚᱲᱮ ᱫᱟᱱ ᱞᱮᱫᱟᱭ ᱠᱞᱟᱵᱽ ᱛᱮᱭᱟᱨ ᱠᱷᱟᱹᱛᱤᱨ, ᱚᱱᱟ ᱤᱴᱟᱹ ᱟᱞᱮ ᱜᱮᱞᱮ ᱚᱸᱰᱮ ᱨᱮ ᱡᱟᱭᱜᱟ ᱨᱮ ᱫᱚᱠᱷᱚᱞ ᱞᱮᱫᱟ, ᱠᱤᱱᱛᱩ ᱚᱱᱟ ᱟᱞᱮ ᱵᱟᱝ ᱞᱟᱹᱭ ᱠᱟᱛᱮᱫ ᱜᱮ ᱚᱸᱰᱮ ᱡᱳᱨᱯᱩᱨᱵᱚᱠ ᱟᱠᱚ ᱠᱚ ᱛᱮᱭᱟᱨᱮᱫ ᱛᱟᱦᱮᱸᱫ, ᱥᱤᱫᱩ ᱠᱟᱹᱱᱩᱣᱟᱜ ᱤᱭᱟᱹ ᱠᱚ ᱛᱮᱭᱟᱨᱮᱫ ᱛᱟᱦᱮᱸᱫ᱾ ᱮᱵᱟᱨ ᱠᱞᱟᱵᱽ ᱯᱟᱦᱴᱟ ᱠᱷᱚᱱ ᱮᱵᱟᱨ ᱜᱤᱫᱽᱨᱟᱹ ᱠᱚ ᱨᱮᱸᱜᱮᱡ ᱛᱟᱦᱮᱱ ᱛᱟᱠᱚᱣᱟ, ᱟᱵᱚ ᱵᱟᱝ ᱞᱟᱹᱭ ᱠᱟᱛᱮᱫ ᱱᱚᱣᱟ ᱡᱤᱱᱤᱥ ᱠᱚ ᱛᱮᱭᱟᱨ ᱠᱮᱫᱟ, ᱢᱤᱫᱴᱟᱝ ᱟᱵᱚ ᱥᱤᱫᱩ ᱠᱟᱹᱱᱩ ᱛᱮᱭᱟᱨᱚᱜ ᱠᱟᱱᱟᱭ, ᱟᱵᱚ ᱪᱮᱫ ᱦᱚᱸ ᱵᱟᱵᱚᱱ ᱵᱟᱲᱟᱭ ᱞᱮᱫᱟ᱾ ᱛᱟᱦᱚᱞᱮ ᱱᱚᱝᱠᱟ ᱫᱚ ᱵᱟᱝ ᱜᱟᱱᱚᱜᱼᱟ᱾ ᱟᱞᱮ ᱡᱷᱚᱛᱚ ᱪᱤᱴᱷᱤ ᱪᱟᱯᱟᱴᱤ ᱞᱮ ᱮᱢᱟᱜ ᱠᱚᱣᱟ, ᱟᱞᱮ BDO, SDO ᱯᱚᱨᱡᱚᱱᱛᱚ ᱪᱤᱴᱷᱤ ᱞᱮ ᱮᱢ ᱠᱟᱣᱫᱮᱭᱟ᱾ ᱦᱮᱸ, SDO ᱯᱚᱨᱡᱚᱱᱛᱚ, ᱯᱟᱱᱰᱩᱣᱟ PS ᱯᱚᱨᱡᱚᱱᱛᱚ ᱪᱤᱴᱷᱤ ᱞᱮ ᱮᱢ ᱠᱟᱣᱫᱮᱭᱟ ᱡᱮ ᱱᱚᱣᱟ ᱟᱞᱮᱭᱟᱜ ᱥᱚᱢᱚᱥᱥᱟ ᱥᱚᱢᱟᱫᱷᱟᱱ ᱠᱟᱛᱟ ᱞᱮᱯᱮ᱾ ᱠᱤᱱᱛᱩ ᱩᱱᱠᱩ ᱢᱤᱫ ᱫᱟᱭᱤᱛᱛᱚ ᱵᱟᱠᱚ ᱮᱲᱟᱣ ᱟᱠᱟᱫ ᱞᱮᱭᱟ ᱠᱚ᱾ ᱮᱠᱷᱚᱱ ᱟᱯᱟᱛᱚᱛ ᱢᱟᱹᱡᱷᱤ ᱯᱟᱨᱜᱟᱱᱟ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱤᱫᱴᱟᱝ ᱱᱮᱰᱟ ᱠᱚ ᱴᱷᱤᱠ ᱠᱟᱫᱟ᱾ ᱩᱱᱠᱩ ᱪᱤᱴᱷᱤ ᱟᱞᱮ ᱠᱚ ᱮᱢ ᱟᱠᱟᱫ ᱞᱮᱭᱟ, ᱩᱱᱠᱩ ᱦᱚᱸᱠᱚ ᱮᱢ ᱟᱠᱟᱫ ᱠᱚᱣᱟ, ᱠᱤᱱᱛᱩ ᱩᱱᱠᱩ ᱪᱤᱴᱷᱤ ᱠᱚ ᱵᱟᱠᱚ ᱥᱟᱵ ᱟᱠᱟᱫᱟ᱾ ᱠᱤᱱᱛᱩ ᱟᱞᱮᱭᱟᱜ 1 ᱛᱟᱹᱨᱤᱠᱷ ᱦᱤᱞᱳᱜ ᱫᱩᱲᱩᱵ ᱫᱩᱯᱩᱵ ᱨᱮᱭᱟᱜ ᱜᱟᱞᱢᱟᱨᱟᱣ ᱠᱟᱛᱷᱟ ᱢᱮᱱᱟᱜ ᱛᱟᱞᱮᱭᱟ, ᱠᱤᱱᱛᱩ ᱛᱤᱱᱟᱹᱜ ᱫᱷᱟᱹᱨᱤᱡ ᱦᱩᱭᱩᱜᱼᱟ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱦᱮᱸ᱾ ᱟᱪᱪᱷᱟ, ᱱᱚᱰᱮ ᱡᱟᱦᱟᱸ ᱥᱤᱫᱩ ᱠᱟᱹᱱᱦᱩ ᱦᱩᱭ ᱨᱮᱱᱟᱜ ᱠᱟᱛᱷᱟ, ᱟᱵᱚ ᱢᱩᱨᱛᱤ ᱦᱚᱸ ᱛᱤᱸᱜᱩ ᱟᱠᱟᱱᱟ ᱧᱮᱞ ᱫᱤᱧ, ᱟᱫᱚ ᱱᱚᱰᱮ ᱚᱱᱟ ᱡᱟᱦᱟᱸ ᱚᱱᱟ ᱵᱮᱫᱤ ᱱᱚᱝᱠᱟ ᱨᱟᱹᱯᱩᱫ ᱠᱟᱱᱟ ᱥᱮ ᱪᱮᱫ, ᱚᱠᱚᱭ ᱠᱚ ᱨᱟᱹᱯᱩᱫ ᱠᱟᱫᱟ, ᱱᱚᱝᱠᱟ ᱨᱟᱠᱟᱵᱚᱜ ᱠᱟᱱᱟ ᱚᱱᱠᱟ? ᱦᱮᱸ, ᱩᱱᱠᱩ ᱡᱟᱦᱟᱸ ᱯᱟᱦᱴᱟ ᱠᱷᱚᱱᱟᱜ ᱠᱚ ᱞᱟᱹᱭᱫᱟ ᱨᱟᱹᱯᱩᱫ ᱠᱟᱱᱟ, ᱠᱤᱱᱛᱩ ᱟᱠᱚ ᱜᱮᱠᱚ ᱨᱟᱹᱯᱩᱫ ᱠᱟᱫᱟ᱾ ᱟᱞᱮ ᱫᱚ ᱟᱞᱮᱨᱮᱱ ᱜᱤᱫᱽᱨᱟᱹ ᱮᱠᱷᱚᱱᱳ ᱯᱚᱨᱡᱚᱱᱛᱚ ᱟᱞᱮᱨᱮᱱ ᱠᱚᱲᱟᱢ ᱤᱭᱟᱹ ᱠᱟᱛᱮ ᱞᱮ ᱞᱟᱹᱭ ᱫᱟᱲᱮᱭᱟᱜᱼᱟ, ᱪᱟᱸᱫᱚ ᱥᱟᱹᱠᱷᱤ ᱠᱟᱛᱮ ᱞᱮ ᱞᱟᱹᱭ ᱫᱟᱲᱮᱭᱟᱜᱼᱟ, ᱟᱞᱮ ᱫᱚ ᱵᱟᱞᱮ ᱨᱟᱹᱯᱩᱫ ᱠᱟᱫᱟ᱾ ᱠᱤᱱᱛᱩ ᱩᱱᱠᱩ ᱜᱮ ᱮᱢᱚᱱ ᱜᱮ ᱮᱲᱮ ᱠᱟᱛᱷᱟ ᱠᱚ ᱞᱟᱹᱭᱫᱟ, ᱟᱞᱮᱭᱟᱜ ᱪᱮᱛᱟᱱ ᱨᱮ ᱜᱷᱟᱲ ᱠᱚ ᱪᱟᱯᱟᱣ ᱠᱟᱛᱮ ᱠᱚ ᱞᱟᱹᱭᱫᱟ ᱱᱩᱠᱩ ᱠᱚ ᱨᱟᱹᱯᱩᱫ ᱟᱠᱟᱫᱟ᱾ ᱟᱪᱪᱷᱟ, ᱴᱷᱤᱠ ᱜᱮᱭᱟ᱾ ᱛᱮᱦᱮᱧ ᱱᱚᱝᱠᱟᱱᱟᱜ ᱚᱵᱚᱥᱛᱷᱟ ᱡᱚᱠᱷᱚᱱ ᱛᱤᱸᱜᱩᱭᱮᱱ ᱛᱟᱯᱮᱭᱟ, ᱛᱮᱦᱮᱧ ᱫᱚ ᱟᱵᱚ ᱫᱚ ᱵᱟᱰᱟᱭᱟᱵᱚᱱ ᱢᱟᱹᱡᱷᱤ ᱵᱮᱵᱚᱥᱛᱷᱟ ᱛᱮ ᱫᱩᱲᱩᱵ ᱛᱤᱸᱜᱩᱱ ᱦᱚᱲ ᱠᱟᱱᱟ ᱵᱚᱱ᱾ ᱛᱮᱦᱮᱧ ᱱᱤᱭᱟᱹ ᱢᱟᱹᱡᱷᱤ ᱨᱮᱱ ᱡᱟᱦᱟᱸ ᱜᱮ ᱠᱟᱹᱭᱡᱟᱹ ᱠᱷᱟᱹᱯᱟᱹᱨᱤ ᱦᱩᱭ ᱨᱮᱦᱚᱸ, ᱮᱯᱮᱨᱦᱮᱸᱰᱮᱡ ᱦᱩᱭ ᱨᱮᱦᱚᱸ, ᱟᱵᱚ ᱛᱮᱦᱮᱧ ᱯᱟᱥ ᱨᱮᱱ ᱥᱮ ᱯᱩᱲᱥᱤ ᱢᱟᱹᱡᱷᱤ ᱱᱚᱝᱠᱟᱱᱟᱜ ᱵᱮᱵᱚᱥᱛᱷᱟ ᱢᱮᱱᱟᱜ ᱛᱟᱵᱚᱱᱟ ᱡᱮ ᱟᱞᱮ ᱱᱚᱝᱠᱟ ᱢᱤᱫᱴᱮᱱ ᱠᱟᱹᱭᱡᱟᱹ ᱥᱤᱨᱡᱟᱹᱣ ᱠᱟᱱ ᱛᱟᱞᱮᱭᱟ, ᱥᱤᱫᱩ ᱠᱟᱹᱱᱩ ᱱᱚᱝᱠᱟ ᱫᱩᱲᱩᱵ ᱢᱟᱹᱡᱷᱤ ᱥᱤᱫᱩ ᱠᱟᱹᱱᱩ ᱛᱮᱦᱮᱧ ᱡᱩᱫᱤ ᱱᱤᱛᱚᱜ ᱫᱤᱥᱚᱢ ᱛᱟᱞᱟᱨᱮ ᱥᱮᱱᱚᱜ ᱠᱷᱟᱱ, ᱱᱤᱭᱟᱹ ᱵᱟᱨᱛᱟ ᱥᱮᱱᱚᱜ ᱢᱟ ᱡᱮ ᱢᱤᱫᱴᱮᱱ ᱟᱛᱳ ᱨᱮ ᱢᱤᱫᱴᱮᱱ ᱥᱤᱫᱩ ᱠᱟᱹᱱᱩ ᱤᱫᱤ ᱚᱞᱨᱮᱰᱤ ᱵᱮᱱᱟᱣ ᱠᱟᱱᱟ, ᱟᱨᱦᱚᱸ ᱱᱚᱰᱮ ᱨᱟᱹᱯᱩᱫ ᱮᱱᱟ, ᱟᱨᱦᱚᱸ ᱱᱚᱰᱮ ᱵᱟᱠᱚ ᱵᱟᱹᱭᱥᱟᱹᱣ ᱦᱚᱪᱚᱜ ᱠᱟᱱᱟ, ᱱᱚᱰᱮ ᱠᱚ ᱦᱟᱹᱴᱤᱧᱚᱜ ᱠᱟᱱᱟ, ᱱᱚᱜᱼᱚᱭ ᱡᱮ ᱪᱷᱟᱹᱛᱤᱠ ᱠᱚ ᱞᱟᱸᱫᱟ ᱟᱵᱚᱱᱟ᱾ ᱱᱤᱛᱚᱝ ᱫᱚ ᱱᱚᱜᱼᱚᱭ ᱡᱮ ᱥᱤᱫᱩ ᱠᱟᱹᱱᱩ ᱢᱤᱫ ᱚᱠᱛᱮ ᱛᱚ ᱟᱵᱚ ᱠᱚ ᱦᱩᱞ ᱢᱟᱱᱮ ᱠᱚ ᱞᱟᱹᱲᱦᱟᱹᱭ ᱛᱮ ᱫᱤᱠᱩ ᱪᱷᱟᱹᱛᱤᱠ ᱡᱟᱦᱟᱸ ᱱᱩᱠᱩ ᱵᱨᱤᱴᱤᱥ ᱠᱚ ᱛᱟᱦᱮᱸ ᱠᱟᱱᱟ, ᱱᱩᱠᱩ ᱞᱟᱜᱟ ᱞᱟᱹᱜᱤᱫ 30,000 ᱪᱮᱛᱟᱱ ᱳᱭᱛᱤᱦᱟᱥᱤᱠ ᱵᱤᱫ ᱠᱤᱱᱛᱩ ᱵᱟᱠᱚ ᱚᱞ ᱠᱟᱜ ᱛᱟᱵᱚᱱᱟ 30,000 ᱪᱮᱛᱟᱱ ᱫᱚ, 10,000 ᱥᱟᱢᱛᱷᱤᱝ ᱱᱚᱝᱠᱟ ᱠᱚ ᱩᱫᱩᱜᱮᱫ ᱛᱟᱵᱚᱱᱟ ᱠᱚ᱾ ᱠᱤᱱᱛᱩ ᱛᱮᱦᱮᱧ ᱡᱟᱦᱟᱸ ᱦᱟᱡᱟᱨ ᱦᱟᱡᱟᱨ ᱞᱟᱠᱷᱚ ᱞᱟᱠᱷᱚ ᱦᱚᱲ ᱜᱮᱠᱚ ᱛᱤᱸᱜᱩ ᱞᱮᱱᱟ, ᱡᱟᱣᱨᱟ ᱞᱮᱱᱟ ᱠᱚ, ᱩᱱᱠᱩ ᱟᱵᱚ ᱡᱟᱹᱛ ᱫᱷᱚᱨᱚᱢ ᱡᱟᱹᱛᱤ ᱫᱷᱚᱨᱚᱢ ᱵᱟᱧᱪᱟᱣ ᱞᱟᱹᱜᱤᱫ ᱠᱚ ᱞᱟᱹᱲᱦᱟᱹᱭ ᱱᱟᱠᱚ᱾ ᱛᱮᱦᱮᱧ ᱡᱩᱫᱤ ᱟᱵᱚ ᱢᱤᱫᱴᱮᱱ ᱰᱤ ᱵᱟᱲᱜᱮ ᱨᱮ ᱛᱟᱦᱮᱸ ᱠᱟᱛᱮ ᱱᱚᱝᱠᱟ ᱡᱩᱫᱤ ᱦᱩᱭᱩᱜ ᱠᱷᱟᱱ ᱚᱠᱟ ᱞᱮᱠᱟ, ᱱᱤᱭᱟᱹ ᱴᱷᱤᱠᱚᱜ ᱠᱟᱱ ᱛᱟᱵᱚᱱᱟ ᱥᱮ ᱵᱟᱝ ᱴᱷᱤᱠᱚᱜ ᱠᱟᱱᱟ? ᱵᱟᱝ, ᱤᱧ ᱫᱩᱧ ᱞᱟᱹᱭᱟ ᱱᱚᱣᱟ ᱠᱚᱫᱚ ᱵᱟᱝ ᱴᱷᱤᱠᱚᱜ ᱠᱟᱱ ᱛᱟᱵᱚᱱᱟ᱾ ᱠᱟᱨᱚᱱ ᱟᱵᱚ ᱫᱚ ᱡᱷᱚᱛᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱟᱱᱟ ᱵᱚᱱ, ᱡᱟᱛᱮ ᱢᱤᱫ ᱵᱚᱱ ᱛᱟᱦᱮᱱ ᱟᱵᱚ ᱥᱟᱱᱛᱟᱲ ᱡᱟᱹᱛ, ᱱᱚᱣᱟ ᱜᱮ ᱟᱞᱮ ᱫᱚᱞᱮ ᱪᱮᱥᱴᱟᱭᱟ᱾ ᱟᱪᱪᱷᱟ, ᱛᱮᱦᱮᱧ ᱟᱹᱰᱤ ᱢᱟᱨᱟᱝ ᱠᱟᱛᱷᱟ ᱥᱟᱹᱨᱤ ᱜᱮ, ᱟᱵᱚ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱯᱚᱝᱲᱟ ᱠᱟᱱ ᱜᱮᱭᱟ ᱵᱚᱱ᱾ ᱛᱮᱦᱮᱧ ᱫᱚ ᱚᱠᱟ ᱞᱮᱠᱟ ᱪᱚᱝ ᱥᱤᱨᱡᱟᱹᱣ, ᱟᱯᱮ ᱦᱚᱸᱜᱼᱚ ᱱᱤᱭᱟᱹ ᱡᱤᱱᱤᱥᱴᱟ ᱢᱤᱫᱴᱮᱱ ᱡᱤᱱᱤᱥᱤᱧ ᱢᱚᱱᱮᱭᱮᱫᱟ ᱡᱮ ᱟᱯᱮ ᱟᱛᱳ ᱯᱟᱥ ᱟᱛᱳ ᱨᱮᱱ ᱥᱮ ᱟᱵᱚ ᱱᱤᱭᱟᱹ ᱯᱚᱧᱪᱟᱭᱮᱛ ᱮᱞᱟᱠᱟ ᱨᱮᱱ, ᱱᱤᱭᱟᱹ ᱟᱯᱮ ᱯᱚᱧᱪᱟᱭᱮᱛ ᱨᱮᱱ ᱟᱨ ᱛᱚ ᱮᱴᱟᱜ ᱢᱟᱹᱡᱷᱤ ᱠᱚ ᱛᱟᱦᱮᱸ ᱠᱟᱱᱟ, ᱫᱮᱞᱟ ᱫᱮᱞᱟ ᱦᱤᱡᱩᱜ ᱛᱟᱯᱮ, ᱟᱞᱮ ᱠᱟᱹᱴᱤᱡ ᱱᱤᱭᱟᱹ ᱨᱮ ᱥᱚᱢᱚᱥᱥᱟ ᱨᱮ ᱧᱩᱨ ᱠᱟᱱᱟ, ᱱᱚᱝᱠᱟᱱᱟᱜ ᱵᱮᱵᱚᱥᱛᱷᱟ ᱥᱟᱵ ᱞᱮᱫᱟ ᱯᱮ ᱥᱮ ᱵᱟᱝ? ᱵᱟᱝ, ᱟᱞᱮ ᱡᱟᱦᱟᱸ ᱞᱮ ᱥᱟᱵ ᱟᱠᱟᱫᱟ ᱚᱱᱟ ᱫᱚ ᱵᱷᱟᱨᱚᱛ ᱡᱷᱟᱲᱠᱷᱚᱸᱰ ᱢᱟᱹᱡᱷᱤ ᱢᱟᱰᱣᱟ ᱜᱮᱞᱮ ᱥᱟᱵ ᱟᱠᱟᱫᱟ᱾ ᱟᱪᱪᱷᱟ, ᱛᱮᱦᱮᱧ ᱫᱚ ᱟᱢ ᱡᱟᱦᱟᱸᱢ ᱢᱮᱱᱫᱟ ᱯᱟᱨᱜᱟᱱᱟ ᱢᱚᱦᱚᱞ ᱫᱟᱨᱟᱭ ᱛᱮ ᱟᱯᱮ ᱫᱚᱯᱮ ᱥᱟᱵ ᱠᱟᱫᱟ, ᱛᱟᱭ ᱛᱚ? ᱦᱮᱸ᱾ ᱟᱪᱪᱷᱟ, ᱡᱟᱭᱦᱳᱠ, ᱫᱤᱭᱮ ᱩᱱᱠᱩ ᱦᱮᱡ ᱠᱟᱛᱮ ᱪᱮᱫ ᱞᱮᱠᱟ ᱥᱤᱫᱽᱫᱷᱟᱱᱛᱚ ᱦᱩᱭᱱᱟ ᱥᱮ ᱪᱮᱫ, ᱠᱟᱹᱴᱤᱡ ᱮᱢ ᱞᱟᱹᱭᱟᱜ ᱠᱷᱟᱱ? ᱮᱠᱷᱚᱱᱳ ᱜᱟᱯᱟᱞᱢᱟᱨᱟᱣ ᱨᱮᱭᱟᱜ ᱰᱮᱴ ᱫᱚ ᱜᱟᱯᱟ ᱢᱮᱱᱟᱜ ᱛᱟᱞᱮᱭᱟ᱾ ᱜᱟᱯᱟᱞᱢᱟᱨᱟᱣ ᱨᱮᱭᱟᱜ ᱰᱮᱴ ᱫᱚ ᱜᱟᱯᱟ ᱢᱮᱱᱟᱜ ᱛᱟᱞᱮᱭᱟ᱾ ᱟᱞᱮ ᱫᱚᱞᱮ ᱥᱮᱴᱮᱨ ᱨᱮᱞᱮ ᱛᱟᱦᱮᱱᱟ, ᱩᱱᱠᱩ ᱠᱚ ᱥᱮᱴᱮᱨ ᱠᱚ ᱛᱟᱦᱮᱱᱟ ᱥᱮ ᱵᱟᱝ, ᱤᱧ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱛᱮᱦᱮᱧ ᱫᱚ ᱡᱟᱦᱟᱸ ᱟᱵᱚ ᱱᱚᱰᱮ ᱵᱚᱱ ᱫᱤᱥᱟᱹᱭᱮᱫᱟ, ᱦᱩᱞ ᱢᱟᱦᱟ ᱦᱩᱭᱩᱜ ᱠᱟᱱᱟ, ᱢᱟᱱᱟᱣ ᱠᱟᱫᱟ ᱠᱚ, ᱟᱨ ᱢᱤᱫᱴᱮᱱ ᱰᱤ ᱵᱟᱲᱜᱮ ᱨᱮᱜᱮ ᱥᱮ ᱢᱤᱫ ᱟᱛᱳ ᱨᱮᱜᱮ ᱢᱤᱫ ᱪᱷᱟᱴᱠᱟ ᱥᱮ ᱨᱟᱪᱟ ᱨᱮᱱ ᱦᱚᱲ ᱠᱟᱱ ᱜᱮᱭᱟ ᱠᱚ ᱱᱩᱝᱠᱩ ᱫᱚ, ᱟᱫᱚ ᱦᱟᱱᱛᱮ ᱢᱟ ᱢᱤᱫ ᱥᱟᱭᱤᱰ ᱤᱧ ᱧᱮᱞ ᱠᱮᱫᱟ ᱥᱤᱫᱩ ᱠᱟᱹᱱᱦᱩ ᱢᱩᱨᱛᱤ ᱵᱮᱱᱟᱣ ᱠᱟᱱᱟ, ᱟᱨᱦᱚᱸ ᱱᱚᱰᱮ ᱥᱩᱨᱛᱤ ᱟᱵᱚ ᱱᱚᱰᱮ ᱵᱮᱱᱟᱨ ᱨᱮᱵᱚᱱ ᱧᱮᱞᱟ ᱥᱤᱫᱩ ᱠᱟᱹᱱᱦᱩ ᱢᱟᱱᱟᱣ ᱯᱟᱞᱟᱣ ᱠᱚ᱾ ᱥᱟᱹᱨᱤ ᱢᱟᱱᱟᱣ ᱯᱟᱞᱟᱣ ᱫᱚ ᱚᱵᱚᱥᱥᱳᱭ ᱫᱚᱨᱠᱟᱨ ᱠᱟᱱᱟ ᱵᱚᱱ, ᱪᱮᱫᱟᱜ ᱥᱮ ᱵᱚᱱ ᱟᱵᱚ ᱫᱚ ᱟᱵᱚᱨᱮᱱ ᱥᱤᱫᱩ ᱠᱟᱹᱱᱦᱩ ᱫᱚ ᱟᱵᱚ ᱡᱟᱹᱛᱤ ᱨᱮᱱ ᱠᱟᱱᱟ ᱠᱚ ᱢᱤᱫ ᱢᱟᱨᱟᱝ ᱦᱩᱞᱜᱟᱹᱨᱤᱭᱟᱹ᱾ ᱛᱮᱦᱮᱧ ᱫᱚ ᱩᱱᱠᱩ ᱥᱚᱨᱚᱱᱤᱭᱚ ᱫᱤᱱ ᱠᱟᱱ ᱜᱮᱭᱟ, ᱥᱟᱱᱟᱢ ᱦᱚᱲ ᱛᱮᱜᱮ ᱵᱚᱱ ᱥᱚᱨᱚᱱᱮᱭᱟ ᱟᱨ ᱥᱮ ᱥᱚᱨᱚᱱᱟᱵᱚᱱ᱾ ᱟᱫᱚ ᱛᱮᱦᱮᱧ ᱱᱚᱜᱼᱚᱭ ᱡᱮ ᱢᱤᱫᱴᱮᱱ ᱟᱯᱮ ᱢᱚᱫᱽᱫᱷᱮ ᱦᱮᱯᱮᱨᱦᱮᱸᱰᱮᱡ, ᱤᱧ ᱢᱤᱫᱴᱮᱱ ᱱᱮᱦᱚᱨ ᱥᱮ ᱟᱨᱫᱟᱥ ᱤᱧ ᱫᱚᱦᱚ ᱞᱟᱹᱜᱤᱫᱚᱜ ᱠᱟᱱᱟ, ᱫᱩᱲᱩᱵ ᱛᱟᱞᱟᱛᱮ ᱟᱯᱮ ᱡᱩᱫᱤ ᱯᱮ ᱢᱤᱫᱚᱜ ᱠᱷᱟᱱ ᱚᱠᱟ ᱞᱮᱠᱟ ᱦᱩᱭᱩᱜ ᱛᱟᱯᱮᱭᱟ? ᱚᱱᱟ ᱫᱚ ᱟᱞᱮᱭᱤᱡ ᱢᱟᱹᱡᱷᱤ ᱵᱟᱵᱟ ᱢᱮᱱᱟᱭ ᱛᱟᱞᱮᱭᱟᱭ, ᱠᱚᱲᱟ ᱠᱚ ᱢᱮᱱᱟᱜ ᱠᱚᱣᱟ᱾ ᱟᱪᱪᱷᱟ᱾ ᱤᱧ ᱫᱚ ᱮᱠᱞᱟ ᱛᱚ ᱢᱚᱛᱟᱢᱚᱛ ᱵᱟᱹᱧ ᱮᱢ ᱫᱟᱲᱮᱭᱟᱜᱼᱟ᱾ ᱡᱟᱛᱮ ᱡᱷᱚᱛᱚ ᱥᱟᱱᱟᱢ ᱠᱚ ᱵᱩᱜᱤ ᱞᱮ ᱛᱟᱦᱮᱱ ᱢᱟ, ᱱᱚᱣᱟ ᱜᱮ ᱤᱧ ᱟᱨᱫᱟᱥ ᱟᱠᱚᱣᱟ᱾ ᱟᱪᱪᱷᱟ, ᱱᱤᱭᱟᱹ ᱟᱛᱳ ᱨᱮ ᱛᱤᱱᱟᱹᱜ ᱢᱟᱱᱮ ᱦᱚᱲ ᱯᱮ ᱛᱟᱦᱮᱸ ᱠᱟᱱᱟ? ᱢᱚᱴᱟᱢᱩᱴᱤ 70 ᱛᱷᱮᱠᱮ 80 ᱚᱲᱟᱜ ᱢᱮᱱᱟᱜ ᱞᱮᱭᱟ᱾ ᱱᱤᱛ ᱫᱚ ᱛᱤᱱᱟᱹᱜ ᱠᱟᱛᱮ ᱯᱮ ᱦᱟᱹᱴᱤᱧ ᱠᱟᱱᱟ? ᱦᱮᱸ, ᱟᱞᱮ ᱫᱚ ᱢᱚᱴᱟᱢᱩᱴᱤ 40 ᱚᱲᱟᱜ ᱜᱟᱱ ᱢᱮᱱᱟᱜ ᱞᱮᱭᱟ᱾ ᱟᱪᱪᱷᱟ᱾ ᱟᱞᱮᱭᱟᱜ ᱤᱭᱟᱹ ᱨᱮ᱾ ᱟᱪᱪᱷᱟ, ᱱᱤᱛᱚᱝ ᱛᱟᱦᱚᱞᱮ ᱟᱯᱮ ᱛᱟᱦᱚᱞᱮ ᱡᱟᱦᱟᱸ ᱢᱤᱫᱴᱮᱱ ᱠᱚᱭᱡᱚ ᱥᱤᱨᱡᱟᱹᱣ ᱠᱟᱱ ᱫᱚ, ᱟᱯᱮ ᱫᱚ ᱱᱚᱝᱠᱟ ᱜᱮᱯᱮ ᱫᱚᱦᱚᱭᱟ ᱥᱮ ᱠᱟᱛᱷᱟ ᱨᱮᱱᱟᱜ ᱠᱟᱛᱷᱟ ᱞᱟᱝ ᱜᱚᱞᱯᱚ ᱠᱟᱱᱟ, ᱪᱮᱫᱟᱜ ᱥᱮ ᱫᱤᱥᱚᱢ ᱦᱚᱲ ᱛᱟᱞᱟ ᱱᱤᱭᱟᱹ ᱠᱚ ᱧᱮᱞ ᱟᱠᱚ ᱡᱮ ᱢᱤᱫᱴᱮᱱ ᱰᱤ ᱵᱟᱲᱜᱮ ᱨᱮ ᱢᱤᱫᱴᱮᱱ ᱡᱟᱦᱟᱱᱟᱜ ᱜᱮ ᱢᱤᱫᱴᱮᱱ ᱠᱚᱭᱡᱚ ᱦᱩᱭ ᱠᱟᱱ ᱨᱮᱦᱚᱸ ᱟᱵᱚ ᱞᱚᱴᱟ ᱫᱟᱜ ᱫᱚᱨᱚᱢ ᱠᱟᱛᱮ ᱠᱟᱛᱷᱟ ᱵᱚᱱ ᱟᱨᱛᱤᱭᱟᱵᱚᱱ ᱥᱮ ᱯᱟᱱᱛᱮ ᱨᱮᱱᱟᱜ ᱪᱮᱥᱴᱟᱭᱟᱵᱚᱱ, ᱱᱚᱝᱠᱟᱱᱟᱜ ᱵᱮᱵᱚᱥᱛᱷᱟ ᱟᱜᱟᱢᱤ ᱫᱤᱱ ᱨᱮ ᱫᱤᱥᱚᱜ ᱢᱟ ᱥᱮ ᱥᱟᱵᱚᱜ ᱢᱟ, ᱢᱤᱫ ᱨᱮᱱᱟᱝ ᱢᱤᱫ ᱛᱮᱯᱮ ᱛᱟᱲᱟᱢ ᱢᱟ᱾ ᱟᱵᱟᱨ ᱱᱚᱝᱠᱟᱱᱟᱜ ᱩᱭᱦᱟᱹᱨ ᱵᱷᱟᱵᱽᱱᱟᱢ ᱡᱟᱦᱟᱸ ᱞᱟᱹᱭ ᱠᱮᱫᱟ ᱠᱷᱟᱡ, ᱟᱨ ᱢᱟᱹᱡᱷᱤ ᱦᱚᱯᱚᱱ ᱥᱮ ᱢᱟᱹᱡᱷᱤ ᱵᱟᱵᱟ ᱠᱚ ᱢᱮᱱᱟᱜ ᱠᱚᱣᱟ ᱛᱚ, ᱱᱩᱠᱩ ᱤᱫᱤ ᱠᱟᱛᱮ ᱟᱜᱟᱢᱤ ᱫᱤᱱ ᱤᱧ ᱟᱥᱚᱜᱼᱟ ᱱᱚᱝᱠᱟ ᱢᱤᱫ ᱛᱮᱯᱮ ᱛᱟᱲᱟᱢᱟ, ᱪᱮᱠᱟ ᱦᱩᱭᱩᱜᱼᱟ? ᱱᱟᱯᱟᱭ ᱜᱮ ᱦᱩᱭᱩᱜᱼᱟ᱾ ᱟᱞᱮᱭᱟᱜ ᱠᱟᱛᱷᱟ ᱫᱚ ᱦᱩᱭᱩᱜ ᱠᱟᱱᱟ, ᱡᱟᱦᱟᱸᱭ ᱵᱚᱭᱚᱥᱠᱚ ᱠᱟᱱᱟ ᱠᱚ, ᱩᱱᱠᱩ ᱥᱚᱱᱢᱟᱱ ᱮᱢ ᱠᱟᱛᱮᱫ ᱜᱮ ᱟᱞᱮ ᱫᱚ ᱞᱮ ᱛᱟᱦᱮᱱᱟ᱾ ᱦᱮᱸ, ᱟᱨ ᱱᱩᱠᱩ ᱡᱟᱦᱟᱸ ᱠᱚ ᱠᱟᱹᱢᱤᱭᱮᱫᱟ, ᱱᱩᱠᱩ ᱫᱚ ᱢᱟᱱᱮ ᱩᱜᱽᱨᱚ ᱞᱮᱠᱟ ᱠᱚ ᱠᱟᱹᱢᱤᱭᱮᱫᱟ᱾ ᱢᱟᱱᱮ ᱚᱠᱚᱭ ᱢᱟᱱᱟᱣ ᱵᱟᱛᱟᱣ ᱠᱟᱛᱮ ᱵᱟᱠᱚ ᱥᱮᱱᱚᱜᱼᱟ᱾ ᱱᱚᱣᱟ ᱢᱟᱱᱟᱣ ᱵᱟᱛᱟᱣ ᱟᱵᱚ ᱥᱟᱱᱛᱟᱲ ᱥᱚᱢᱟᱡᱽ ᱨᱮ ᱡᱚᱛᱚ ᱢᱟᱱᱟᱣ ᱵᱟᱛᱟᱣ ᱦᱩᱭᱩᱜ ᱛᱟᱵᱚᱱᱟ᱾ ᱱᱚᱣᱟ ᱜᱮ ᱤᱧᱟᱹᱜ ᱠᱟᱛᱷᱟ ᱛᱤᱧ᱾